ᱢᱤᱰᱤᱭᱟ ᱦᱚᱲ ᱠᱚ ᱡᱟᱦᱟᱸ ᱛᱤᱱᱟᱹᱜ ᱦᱮᱱᱟᱜ ᱟᱠᱟᱫ ᱯᱮᱭᱟ, ᱛᱮᱦᱮᱧ ᱡᱟᱦᱟᱸ ᱜᱮ ᱵᱟᱡᱟᱨ ᱵᱷᱤᱛᱟᱹᱨ ᱨᱮ ᱠᱷᱟᱹᱞᱤ ᱛᱟᱦᱮᱱ ᱞᱟᱹᱜᱤᱫ ᱵᱚᱱ ᱦᱤᱡᱩᱜ ᱠᱟᱱᱟ, ᱪᱩᱢᱩᱞ ᱜᱮᱵᱚᱱ ᱦᱟᱢᱮᱴᱮᱜᱼᱟ ᱟᱨ ᱟᱵᱚᱣᱟᱜ ᱦᱚᱠ ᱚᱫᱷᱤᱠᱟᱨ ᱞᱟᱹᱜᱤᱫ ᱵᱟᱵᱚᱱ ᱚᱰᱚᱠ ᱫᱟᱲᱮᱭᱟᱜ ᱠᱟᱱᱟ, ᱮᱱᱠᱷᱟᱱ ᱟᱯᱮ ᱠᱷᱚᱱ ᱢᱩᱨᱩᱠᱷ ᱠᱚᱫᱚ ᱚᱠᱚᱭ ᱦᱚᱸ ᱵᱟᱠᱚ ᱦᱩᱭᱩᱜᱼᱟ ᱱᱚᱰᱮ ᱫᱚ᱾ ᱱᱚᱣᱟ ᱜᱮ ᱟᱹᱞᱤᱧᱟᱜ ᱪᱮᱛᱟᱵᱚᱱᱤ᱾ ᱫᱟᱥᱢᱟᱱ ᱥᱚᱨᱮᱱ, ᱢᱟᱥᱟ ᱟᱨᱢᱤ ᱯᱨᱮᱥᱤᱰᱮᱱᱴ, ᱵᱟᱵᱚᱱ ᱜᱷᱟᱹᱴᱤ᱾ ᱛᱚ ᱛᱮᱦᱮᱧ ᱥᱟᱱᱟᱢ ᱜᱟᱶᱛᱟ ᱨᱤᱱ ᱠᱚᱲᱟ ᱵᱚᱦᱚᱲᱫᱟ ᱵᱞᱚᱠ ᱦᱮᱡ ᱠᱟᱛᱮ ᱟᱵᱚᱣᱟᱜ ᱛᱮᱦᱮᱧ ᱟᱹᱫᱤᱵᱟᱹᱥᱤ ᱵᱚᱱᱫ, ᱡᱟᱦᱟᱱᱟᱜ ᱵᱷᱟᱨᱚᱛ ᱵᱚᱱᱫ ᱵᱚᱱ ᱫᱚᱦᱚ ᱞᱮᱜᱼᱟ, ᱱᱚᱣᱟ ᱟᱹᱰᱤ ᱱᱟᱭᱛᱮ ᱱᱟᱯᱟᱭ ᱛᱮᱵᱚᱱ ᱜᱮᱞᱮ ᱵᱤᱞᱤ ᱦᱚᱪᱚ ᱟᱠᱟᱫᱼᱟ᱾ ᱛᱚ ᱛᱮᱦᱮᱧᱟᱜ ᱵᱚᱱᱫ ᱨᱮ ᱡᱟᱦᱟᱸ ᱜᱮᱵᱚᱱ ᱦᱮᱡ ᱥᱮᱴᱮᱨ ᱟᱠᱟᱱ ᱵᱚᱭᱦᱟ ᱠᱚ, ᱥᱟᱭ ᱥᱟᱭ ᱥᱟᱨᱦᱟᱣ᱾ ᱛᱚ ᱡᱟᱦᱟᱸ ᱠᱚᱜᱮ ᱟᱨᱦᱚᱸ ᱵᱟᱵᱚᱱ ᱚᱰᱚᱠ ᱟᱠᱟᱱᱟ, ᱛᱚ ᱟᱜᱟᱢᱤ ᱵᱷᱚᱵᱤᱥᱥᱚᱛ ᱟᱨᱦᱚᱸ ᱡᱟᱦᱟᱸ ᱛᱤᱥ ᱦᱩᱭᱩᱜᱼᱟ, ᱩᱱ ᱡᱚᱦᱚᱜ ᱡᱟᱛᱮ ᱵᱚᱱ ᱚᱰᱚᱠ ᱦᱤᱡᱩᱜ ᱢᱟ᱾ ᱡᱮ ᱠᱷᱟᱹᱞᱤ ᱨᱮᱸᱜᱮᱡ ᱚᱲᱟᱜ ᱨᱮᱱ ᱠᱚᱲᱟ ᱠᱚ ᱚᱰᱚᱠᱚᱜᱼᱟ, ᱚᱱᱟ ᱢᱮᱱᱛᱮ ᱠᱟᱛᱷᱟ ᱫᱚ ᱵᱟᱝ ᱠᱟᱱᱟ᱾ ᱟᱨ ᱪᱟᱹᱠᱨᱤ ᱚᱲᱟᱜ ᱨᱤᱱ ᱜᱤᱫᱽᱨᱟᱹ ᱦᱚᱸ ᱚᱰᱚᱠᱚᱜ ᱫᱚᱨᱠᱟᱨ, ᱟᱨ ᱨᱮᱸᱜᱮᱡ ᱚᱲᱟᱜ ᱨᱤᱱ ᱜᱤᱫᱽᱨᱟᱹ ᱦᱚᱸ ᱚᱰᱚᱠᱚᱜ ᱫᱚᱨᱠᱟᱨ, ᱛᱚᱵᱮ ᱮᱱᱟᱝ ᱟᱵᱚ ᱡᱩᱢᱤᱫ ᱠᱟᱛᱮ ᱵᱚᱱ ᱛᱟᱦᱮᱸ ᱫᱟᱲᱮᱭᱟᱜᱼᱟ᱾ ᱟᱨ ᱡᱩᱫᱤ ᱟᱵᱚ ᱛᱮᱦᱮᱧ ᱟᱵᱚ ᱫᱚᱵᱚᱱ ᱢᱮᱱᱟ, ᱟᱞᱮ ᱫᱚ ᱪᱟᱹᱠᱨᱤ ᱦᱚᱲ ᱠᱟᱱᱟᱞᱮ, ᱨᱮᱸᱜᱮᱡ ᱦᱚᱲ ᱱᱟᱦᱟᱜ ᱠᱚ ᱦᱤᱡᱩᱜᱼᱟ, ᱨᱳᱰ ᱠᱚ ᱡᱟᱢᱟ, ᱨᱟᱥᱛᱟ ᱠᱚ ᱡᱟᱢᱟ, ᱟᱞᱮ ᱫᱚ ᱱᱟᱦᱟᱜ ᱚᱲᱟᱜ ᱨᱮᱞᱮ ᱜᱤᱛᱤᱡ ᱠᱚᱜᱼᱟ, ᱚᱱᱟ ᱪᱤᱱᱛᱟᱹ ᱫᱷᱟᱨᱟ ᱡᱩᱫᱤ ᱛᱟᱵᱚᱱ ᱛᱟᱦᱮᱱ ᱠᱟᱱᱟ, ᱮᱱᱠᱷᱟᱱ ᱟᱜᱟᱢᱤ ᱵᱷᱚᱵᱤᱥᱥᱚᱛ ᱫᱚ ᱴᱷᱟᱹᱣᱠᱟᱹ ᱟᱵᱚ ᱵᱷᱤᱛᱟᱹᱨ ᱨᱮᱵᱚᱱ ᱰᱤᱵᱷᱟᱭᱤᱰᱚᱜᱼᱟ᱾ ᱟᱞᱚᱵᱚᱱ ᱢᱮᱱᱢᱟ ᱡᱮ ᱟᱵᱚᱨᱮᱱ ᱟᱹᱫᱤᱵᱟᱹᱥᱤ ᱦᱚᱲ ᱠᱚᱫᱚ ᱪᱮᱫ ᱦᱚᱸ ᱵᱟᱠᱚ ᱨᱚᱲ ᱠᱟᱱᱟ ᱱᱚᱣᱟ ᱤᱫᱤ ᱠᱟᱛᱮ᱾ ᱚᱱᱟ ᱪᱮᱠᱟ ᱪᱟᱹᱠᱨᱤᱭᱟᱹ ᱦᱚᱲ ᱠᱚ ᱡᱟᱦᱟᱸ ᱛᱤᱱᱟᱹᱜ ᱦᱮᱱᱟᱜ ᱟᱠᱟᱫ ᱯᱮᱭᱟ, ᱛᱮᱦᱮᱧ ᱡᱟᱦᱟᱸ ᱜᱮ ᱵᱟᱡᱟᱨ ᱵᱷᱤᱛᱟᱹᱨ ᱨᱮ ᱠᱷᱟᱹᱞᱤ ᱛᱟᱦᱮᱱ ᱞᱟᱹᱜᱤᱫ ᱵᱚᱱ ᱦᱤᱡᱩᱜ ᱠᱟᱱᱟ, ᱪᱩᱢᱩᱞ ᱜᱮᱵᱚᱱ ᱦᱟᱢᱮᱴᱮᱜᱼᱟ ᱟᱨ ᱟᱵᱚᱣᱟᱜ ᱦᱚᱠ ᱚᱫᱷᱤᱠᱟᱨ ᱞᱟᱹᱜᱤᱫ ᱵᱟᱵᱚᱱ ᱚᱰᱚᱠ ᱫᱟᱲᱮᱭᱟᱜ ᱠᱟᱱᱟ, ᱮᱱᱠᱷᱟᱱ ᱟᱯᱮ ᱠᱷᱚᱱ ᱢᱩᱨᱩᱠᱷ ᱠᱚᱫᱚ ᱚᱠᱚᱭ ᱦᱚᱸ ᱵᱟᱠᱚ ᱦᱩᱭᱩᱜᱼᱟ ᱱᱚᱰᱮ ᱫᱚ᱾ ᱱᱚᱣᱟ ᱜᱮ ᱟᱹᱞᱤᱧᱟᱜ ᱪᱮᱛᱟᱵᱚᱱᱤ᱾ ᱛᱚ ᱥᱟᱱᱟᱢ ᱵᱚᱭᱦᱟ ᱠᱚᱜᱮ ᱥᱟᱭ ᱥᱟᱭ ᱡᱚᱦᱟᱨ᱾